ᱟᱪᱪᱷᱟ, ᱪᱚᱰᱨᱟᱭ ᱠᱟᱠᱩ, ᱟᱢ ᱴᱷᱮᱡ ᱟᱵᱟᱨ ᱯᱩᱱᱚᱨᱟᱭ ᱥᱚᱨ ᱥᱮᱴᱮᱨᱮᱱ ᱛᱟᱞᱟᱝᱟ᱾ ᱱᱤᱭᱟᱹ ᱠᱟᱨᱚᱱᱟᱜ ᱛᱮ ᱡᱮ ᱱᱚᱜᱼᱚᱭ ᱟᱵᱚ 12 ᱯᱟᱹᱨᱤᱥ ᱥᱟᱱᱛᱟᱞ ᱠᱚ ᱢᱮᱱᱟᱜ ᱵᱚᱱ, ᱱᱚᱜᱼᱚᱭ ᱡᱮ ᱟᱵᱚᱣᱟᱜ ᱚᱠᱟᱴᱟᱜ ᱵᱮᱵᱚᱦᱟᱨ ᱢᱮᱱᱟᱜ ᱛᱟᱵᱚᱱ, ᱯᱨᱚᱛᱷᱚᱢ ᱨᱮ ᱚᱱᱟ ᱵᱮᱵᱚᱦᱟᱨ ᱵᱚᱞᱮ ᱵᱮᱵᱚᱦᱟᱨ ᱢᱮᱱᱟᱜ ᱛᱟᱵᱚᱱᱟ, ᱢᱮᱱᱠᱷᱟᱱ ᱱᱚᱜᱼᱚᱭ ᱵᱟᱨᱭᱟ ᱛᱤ, ᱰᱚᱵᱚᱜ ᱡᱚᱦᱟᱨ ᱟᱨ ᱠᱤᱪᱷᱩ᱾ ᱛᱚ ᱱᱤᱭᱟᱹ ᱜᱮ ᱢᱮᱱ ᱦᱚᱪᱚᱧ ᱢᱮᱱᱫᱟ ᱡᱮ ᱚᱠᱟᱴᱟᱜ ᱞᱮᱸᱜᱟ ᱛᱤ ᱢᱮᱱᱟᱜ ᱛᱟᱵᱚᱱ, ᱚᱱᱟ ᱛᱤ ᱛᱮ ᱛᱤᱱᱟᱹᱜ ᱡᱟᱭᱜᱟ ᱨᱮ ᱢᱟᱱᱮ ᱯᱩᱡᱟᱹ ᱯᱟᱨᱵᱚᱱ ᱨᱮ ᱞᱟᱜᱟᱜ ᱠᱟᱱ ᱛᱟᱵᱚᱱᱟ? ᱦᱮᱸ, ᱱᱤᱭᱟᱹ ᱜᱮ ᱤᱧ ᱟᱢ ᱴᱷᱮᱱ ᱠᱩᱞᱤ ᱥᱟᱱᱟᱭᱮᱫᱤᱧᱟ᱾ ᱵᱚᱞᱮ ᱱᱚᱣᱟ ᱞᱮᱸᱜᱟ ᱛᱤ ᱨᱮᱭᱟᱜ? ᱞᱮᱸᱜᱟ ᱛᱤ ᱨᱮᱱᱟᱜ᱾ ᱱᱚᱣᱟ ᱫᱚ ᱱᱤᱨᱢᱚᱞ ᱵᱟᱹᱵᱩ, ᱞᱮᱸᱜᱟ ᱛᱤ ᱨᱮᱭᱟᱜ ᱫᱚ ᱤᱧ ᱫᱚᱧ ᱧᱮᱞ ᱧᱟᱢ ᱮᱫᱟ, ᱵᱚᱞᱮ ᱱᱚᱣᱟ ᱡᱟᱭᱜᱟ ᱨᱮ ᱛᱤᱦᱤᱧ ᱫᱚ ᱟᱵᱚ ᱞᱮᱸᱜᱟ ᱛᱤ ᱛᱮᱵᱚᱱ ᱵᱮᱣᱦᱟᱨᱟ ᱥᱮᱵᱚᱱ ᱯᱩᱡᱟᱹᱭᱟ᱾ ᱱᱤᱝᱠᱟ ᱛᱮᱫᱚ ᱵᱟᱝ ᱧᱮᱞ ᱴᱷᱤᱠᱚᱜ ᱠᱟᱱᱟ᱾ ᱵᱟᱝ᱾ ᱟᱫᱚ ᱵᱟᱹᱧ ᱞᱟᱹᱭ ᱞᱮᱠᱷᱟᱡ ᱪᱤᱠᱟᱛᱮ ᱟᱢ ᱦᱚᱸᱢ ᱵᱩᱡᱷᱟᱹᱣᱟ? ᱦᱮᱸ, ᱴᱷᱤᱠ᱾ ᱟᱫᱚ ᱢᱟ ᱞᱮᱠᱷᱟᱭ ᱢᱮ᱾ 1 ᱱᱟᱢᱵᱟᱨ ᱫᱚ ᱦᱩᱭᱩᱜ ᱠᱟᱱᱟ, ᱜᱷᱟᱨᱚᱸᱡᱽ ᱨᱮ ᱡᱩᱫᱤ ᱜᱤᱫᱽᱨᱟᱹ ᱠᱚ ᱦᱩᱭ ᱞᱮᱱ ᱠᱷᱟᱱ, ᱠᱚ ᱱᱤᱢ ᱫᱟᱜ ᱢᱟᱹᱰᱤᱭᱟ᱾ ᱱᱤᱢ ᱫᱟᱜ᱾ ᱟᱫᱚ ᱚᱱᱟ ᱱᱤᱢ ᱫᱟᱜ ᱢᱟᱹᱰᱤ ᱦᱤᱞᱳᱜ ᱩᱱᱤ ᱫᱟᱹᱨᱜᱤᱱ ᱵᱩᱰᱷᱤ ᱫᱚ ᱦᱚᱞᱚᱝ ᱫᱟᱜ ᱮ ᱞᱮᱣᱦᱟᱭᱟ ᱟᱨ ᱚᱱᱟ ᱥᱟᱛᱮ ᱨᱮᱭ ᱫᱩᱞᱟ᱾ ᱟᱨ ᱩᱱᱤ ᱜᱤᱫᱽᱨᱟᱹ ᱮᱸᱜᱟᱛ ᱫᱚ ᱚᱱᱟ ᱫᱩᱣᱟᱹᱨ ᱜᱟᱱᱟᱰᱤ ᱨᱮ ᱥᱟᱛᱮ ᱞᱟᱛᱟᱨ ᱨᱮᱭ ᱫᱩᱲᱩᱵᱮᱭᱟ᱾ ᱟᱨ ᱯᱮᱭᱟ ᱵᱟᱝᱠᱷᱟᱱ ᱢᱚᱬᱮ ᱜᱚᱴᱮᱡ ᱩᱞ ᱥᱟᱠᱟᱢᱮ ᱮᱢᱟᱭᱟ᱾ ᱟᱨ ᱚᱱᱟ ᱡᱚᱨᱚᱜ ᱠᱟᱱ ᱦᱚᱞᱚᱝ ᱫᱟᱜ ᱫᱚ ᱟᱛᱟᱝ ᱠᱟᱛᱮ, ᱥᱤᱲᱩᱵ ᱧᱚᱜ ᱠᱟᱛᱮ, ᱞᱮᱸᱜᱟ ᱛᱤ ᱛᱮ ᱱᱚᱝᱠᱟ ᱛᱮ ᱡᱚᱫ ᱨᱟᱠᱟᱵ᱾ ᱛᱟᱦᱞᱮ 1 ᱱᱟᱢᱵᱟᱨ ᱦᱩᱭᱱᱟ᱾ ᱫᱚᱥᱟᱨᱟᱜ ᱫᱚ ᱦᱩᱭᱩᱜ ᱠᱟᱱᱟ, ᱱᱚᱜᱼᱚᱭ ᱟᱵᱚ 12 ᱯᱟᱹᱨᱤᱥ ᱨᱮᱱ ᱦᱚᱲ ᱦᱚᱯᱚᱱ ᱵᱚᱱ ᱜᱚᱡ ᱞᱮᱱ ᱠᱷᱟᱡ, ᱟᱵᱚ ᱫᱚ ᱞᱮᱸᱜᱟ ᱛᱤ ᱛᱮ ᱢᱚᱪᱟ ᱨᱮᱵᱚᱱ ᱥᱮᱸᱜᱮᱞᱟ᱾ ᱛᱮᱥᱟᱨᱟᱜ ᱫᱚ ᱦᱩᱭᱩᱜ ᱠᱟᱱᱟ ᱡᱮ ᱩᱱᱤ ᱢᱚᱪᱟ ᱨᱮ ᱥᱮᱸᱜᱮᱞ ᱠᱟᱛᱮ ᱛᱤᱱᱟᱹᱜ ᱦᱚᱲ ᱵᱚᱱ ᱡᱟᱨᱣᱟ ᱟᱠᱟᱱ, ᱡᱚᱛᱚ ᱦᱚᱲ ᱟᱫᱚ ᱞᱮᱸᱜᱟ ᱛᱤ ᱛᱮ ᱩᱱᱤ ᱫᱚᱵᱚᱱ ᱦᱟᱥᱟᱣᱟᱭᱟ᱾ ᱤᱱᱟᱹ ᱛᱟᱭᱚᱢ ᱨᱮᱭᱟᱜ ᱫᱚ ᱦᱩᱭᱩᱜ ᱠᱟᱱᱟ, ᱚᱱᱮ ᱡᱮ ᱚᱥᱛᱤ ᱵᱟᱠᱚ ᱟᱹᱜᱩᱭ ᱜᱮᱭᱟ, ᱚᱱᱟ ᱚᱥᱛᱤ ᱟᱹᱜᱩ ᱠᱟᱛᱮ ᱚᱲᱟᱜ ᱨᱮ ᱥᱟᱥᱟᱝ ᱫᱟᱜ ᱫᱩᱞ ᱠᱟᱛᱮ ᱚᱱᱟ ᱫᱚ ᱠᱟᱲᱮ ᱠᱚ, ᱫᱟᱹᱛᱟᱹᱱᱤ ᱠᱚ, ᱮᱢᱟᱱ ᱠᱚ ᱮᱠᱟᱞ ᱜᱷᱟᱴ ᱵᱚᱱ ᱤᱫᱤᱭᱟ᱾ ᱜᱷᱟᱴ ᱤᱫᱤ ᱠᱟᱛᱮ ᱛᱮᱦᱮᱧ ᱫᱚ ᱟᱵᱚ ᱫᱚ ᱞᱮᱸᱜᱟ ᱛᱤ ᱛᱮ ᱠᱟᱲᱮ ᱵᱚᱱ ᱯᱩᱡᱟᱹᱭᱟ᱾ ᱤᱱᱟᱹ ᱛᱟᱭᱚᱢ ᱨᱮᱭᱟᱜ ᱠᱟᱛᱷᱟ ᱡᱮ ᱱᱚᱜᱼᱚᱭ ᱡᱮ ᱡᱟᱦᱮᱨ ᱨᱮ ᱠᱩᱰᱟᱹᱢ ᱱᱟᱭᱠᱮ ᱵᱩᱞ ᱢᱟᱭᱟᱢ ᱞᱮᱸᱜᱟ ᱛᱤ ᱛᱮᱭ ᱯᱩᱡᱟᱹᱭᱟ᱾ ᱤᱱᱟᱹ ᱛᱟᱭᱚᱢ ᱨᱮᱭᱟᱜ ᱫᱚ ᱦᱩᱭᱩᱜ ᱠᱟᱱᱟ ᱥᱮᱸᱫᱽᱨᱟ ᱠᱟᱨᱠᱟ ᱚᱠᱛᱮ ᱨᱮ ᱫᱤᱦᱨᱤ ᱦᱳᱠ ᱟᱨ ᱱᱟᱭᱠᱮ ᱦᱳᱠ, ᱛᱟᱦᱞᱮ ᱛᱮᱦᱮᱧ ᱫᱚ ᱵᱩᱞ ᱢᱟᱭᱟᱢ ᱞᱮᱸᱜᱟ ᱛᱤ ᱛᱮᱠᱚ ᱯᱩᱡᱟᱹᱭᱟ᱾ ᱤᱱᱟᱹ ᱛᱟᱭᱚᱢ ᱫᱚ ᱦᱩᱭᱩᱜ ᱠᱟᱱᱟ ᱵᱟᱯᱞᱟ ᱨᱮ ᱯᱟᱹᱲᱪᱷᱟᱹ ᱯᱟᱹᱲᱪᱷᱟᱹ ᱟᱫᱮᱨ ᱥᱚᱢᱚᱭ ᱞᱮᱸᱜᱟ ᱛᱤ ᱛᱮ ᱱᱚᱣᱟ ᱡᱚᱦᱟ ᱨᱮ ᱠᱟᱲᱮ ᱠᱚ ᱡᱚᱫ ᱟᱵᱚᱱᱟ ᱟᱨ ᱟᱵᱚ ᱦᱚᱸᱵᱚᱱ ᱡᱚᱫ ᱨᱩᱣᱟᱹᱲ᱾ ᱛᱟᱦᱞᱮ ᱥᱟᱛᱴᱤ ᱦᱩᱭᱱᱟ᱾ ᱤᱱᱟᱹ ᱛᱟᱭᱚᱢ ᱟᱴᱴᱤ ᱫᱚ ᱦᱩᱭᱩᱜ ᱠᱟᱱᱟ ᱩᱱᱠᱤᱱ ᱡᱮ ᱵᱟᱹᱦᱩ ᱠᱩᱲᱤ ᱡᱟᱶᱟᱭ ᱠᱚᱲᱟ ᱟᱹᱵᱩᱠ ᱡᱟᱸᱜᱟ ᱞᱟᱦᱟ ᱡᱮ ᱡᱚᱜᱽ ᱢᱟᱹᱡᱷᱤ ᱠᱤᱱ ᱛᱟᱦᱮᱱᱟ, ᱟᱫᱚ ᱩᱱᱠᱤᱱ ᱩᱢ ᱰᱟᱹᱵᱽᱨᱟᱹᱜ ᱚᱠᱛᱮ ᱨᱮ ᱡᱚᱜᱽ ᱢᱟᱹᱡᱷᱤ ᱟᱫᱚ ᱠᱤᱱ ᱢᱮᱱᱟ, "ᱮ ᱵᱤᱴᱤ ᱥᱮ ᱵᱟᱹᱦᱩ, ᱢᱟ ᱚᱱᱟ ᱯᱷᱩᱲᱩᱜ ᱨᱮ ᱱᱟᱲᱠᱟ ᱦᱟᱥᱟ ᱞᱮᱸᱜᱟ ᱛᱤ ᱛᱮ ᱠᱷᱟᱭᱚᱫ ᱢᱮ ᱟᱨ ᱡᱟᱶᱟᱭᱟᱜ ᱵᱚᱦᱚᱜ ᱨᱮ ᱡᱚᱫ ᱢᱮ᱾" ᱟᱨ ᱠᱚᱲᱟ ᱡᱚᱱᱟ ᱦᱚᱸᱠᱚ ᱢᱮᱛᱟᱭᱟ, "ᱮ ᱵᱟᱹᱵᱩ ᱥᱮ ᱡᱟᱶᱟᱭ, ᱢᱟ ᱟᱵᱮᱱ ᱚᱱᱟ ᱯᱷᱩᱲᱩᱜ ᱨᱮ ᱚᱠᱟ ᱱᱟᱲᱠᱟ ᱦᱟᱥᱟ ᱢᱮᱱᱟᱜᱼᱟ, ᱚᱱᱟ ᱠᱷᱟᱭᱚᱫ ᱠᱟᱛᱮ ᱵᱟᱹᱦᱩ ᱠᱩᱲᱤᱭᱟᱜ ᱵᱚᱦᱚᱜ ᱨᱮ ᱞᱮᱸᱜᱟ ᱛᱤ ᱛᱮ ᱡᱚᱫ ᱢᱮ᱾" ᱤᱱᱟᱹ ᱛᱟᱭᱚᱢ ᱫᱚ ᱦᱩᱭᱩᱜ ᱠᱟᱱᱟ ᱡᱮ ᱩᱱᱤ ᱡᱮ ᱢᱟᱹᱬᱤ ᱜᱚᱡ ᱦᱚᱲ, ᱯᱩᱱ ᱦᱚᱲ ᱛᱮᱠᱚ ᱜᱚᱜ ᱤᱫᱤ ᱞᱮᱫᱮ᱾ ᱦᱟᱸᱰᱮ ᱜᱟᱰᱟ ᱨᱮ ᱯᱷᱮᱰ ᱠᱟᱛᱮ, ᱢᱚᱪᱟᱨᱮ ᱥᱮᱸᱜᱮᱞ ᱠᱟᱛᱮ, ᱥᱤᱢ ᱯᱟᱹᱴᱤ ᱠᱟᱛᱮ, ᱟᱫᱚ ᱩᱱᱠᱩ ᱜᱚᱜᱚ ᱦᱚᱲ ᱫᱚ ᱯᱩᱱ ᱠᱚᱱᱟ ᱨᱮ ᱛᱤᱸᱜᱩ ᱠᱟᱛᱮ ᱯᱩᱱᱭᱟ ᱢᱟᱫ ᱪᱤᱨᱟᱹ ᱦᱮᱸ ᱦᱩᱸ ᱠᱟᱛᱮ ᱢᱤᱫ ᱫᱚᱢ ᱛᱮᱠᱚ ᱟᱲᱟᱜᱟ᱾ ᱛᱟᱦᱞᱮ ᱱᱚ ᱡᱟᱭᱜᱟ ᱦᱩᱭᱱᱟ᱾ ᱱᱤᱝᱠᱟ ᱛᱮᱫᱚ ᱠᱤᱱᱛᱩ ᱡᱚᱛᱚ ᱦᱚᱲ ᱜᱮᱵᱚᱱ ᱵᱮᱣᱦᱟᱨ ᱟᱠᱟᱫᱟ, ᱵᱟᱝ ᱧᱮᱞ ᱧᱟᱢᱚᱜ ᱠᱟᱱᱟ᱾ ᱵᱟᱝ᱾ ᱟᱫᱚ ᱱᱤᱛᱚᱜ ᱚᱠᱟᱧ ᱞᱟᱹᱭ ᱠᱮᱫ, ᱛᱟᱦᱞᱮᱢ ᱧᱮᱞ ᱧᱟᱢ ᱠᱮᱫᱟ? ᱴᱷᱤᱠ᱾ ᱯᱩᱥᱴᱟᱹᱣ ᱮᱱᱟ? ᱯᱩᱥᱴᱟᱹᱣ ᱮᱱᱟ᱾ ᱱᱤᱛᱚᱜ ᱠᱩᱠᱞᱤ ᱫᱚ ᱦᱩᱭᱩᱜ ᱠᱟᱱᱟ ᱡᱮ ᱱᱚᱜᱼᱚᱭ ᱡᱚᱡᱚᱢ ᱛᱤ ᱛᱟᱦᱮᱱ ᱛᱩᱞᱩᱡ ᱟᱹᱜᱤᱞ ᱦᱟᱯᱲᱟᱢ ᱠᱚ ᱞᱮᱸᱜᱟ ᱛᱤ ᱛᱮᱫᱚ ᱪᱮᱫ ᱩᱫᱽᱫᱮᱥᱥᱚ ᱛᱮ ᱛᱮᱦᱮᱧ ᱫᱚᱠᱚ ᱵᱮᱣᱦᱟᱨ ᱦᱚᱪᱚ ᱠᱮᱫ ᱵᱚᱱᱟ? ᱴᱷᱤᱠ, ᱚᱱᱟ ᱠᱟᱱ ᱜᱮᱭᱟ ᱯᱨᱚᱥᱱᱚ ᱫᱚ᱾ ᱦᱳᱭ᱾ ᱟᱫᱚ ᱱᱚᱣᱟ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱱᱚᱜᱼᱚᱭ ᱡᱮ ᱟᱹᱜᱤᱞ ᱦᱟᱯᱲᱟᱢ ᱠᱚ ᱚᱠᱟ ᱠᱚ ᱱᱤᱭᱚᱢ ᱟᱹᱨᱤ ᱟᱠᱟᱫ, ᱡᱮ ᱚᱠᱟᱴᱟᱜ ᱠᱟᱹᱢᱤ ᱢᱮᱱᱟᱜᱼᱟ, ᱵᱟᱝ ᱪᱟᱵᱟᱣ ᱟᱠᱟᱱᱟ, ᱚᱱᱟ ᱠᱟᱱ ᱜᱮᱭᱟ ᱡᱚᱡᱚᱢ ᱛᱤ ᱨᱮᱭᱟᱜ ᱠᱟᱹᱢᱤ᱾ ᱟᱨ ᱚᱠᱟᱴᱟᱜ ᱫᱚ ᱛᱤᱦᱤᱧ ᱢᱩᱪᱟᱹᱫ ᱩᱛᱟᱹᱨᱚᱜ ᱠᱟᱱᱟ, ᱱᱤᱭᱟᱹ ᱛᱟᱭᱚᱢ ᱫᱚ ᱟᱨ ᱵᱟᱝ ᱠᱟᱹᱢᱤᱜᱼᱟ, ᱚᱱᱟᱜᱮ ᱞᱮᱸᱜᱟ ᱛᱤ ᱨᱮᱭᱟᱜ ᱠᱟᱹᱢᱤ᱾ ᱮᱱᱛᱮ ᱟᱯᱱᱟᱨ ᱫᱚ ᱵᱮᱱᱟᱣᱟᱜ ᱠᱟᱛᱷᱟ ᱫᱚ ᱵᱟᱝ ᱠᱟᱱᱟ, ᱥᱮ ᱟᱨ ᱢᱮᱫ ᱛᱮ ᱧᱮᱞᱟᱜ ᱠᱟᱛᱷᱟ ᱦᱚᱸ ᱵᱟᱝ ᱠᱟᱱᱟ᱾ ᱥᱮᱭ ᱟᱹᱜᱤᱞ ᱦᱟᱯᱲᱟᱢ ᱠᱚ ᱚᱠᱟ ᱠᱚ ᱵᱮᱣᱦᱟᱨ ᱟᱹᱜᱩ ᱟᱠᱟᱫᱼᱟ, ᱚᱱᱟᱜᱮ ᱛᱤᱦᱤᱧ ᱫᱚ ᱛᱩᱞᱟᱹ ᱡᱚᱠᱷᱟ ᱠᱟᱛᱮ, ᱦᱮᱸ, ᱩᱭᱦᱟᱹᱨ ᱠᱟᱛᱮ ᱛᱮᱦᱮᱧ ᱫᱚ ᱨᱤᱥᱟᱨᱪ ᱠᱟᱛᱮ ᱱᱚᱣᱟ ᱫᱚ ᱤᱧᱤᱧ ᱞᱟᱹᱭᱮᱫ ᱠᱟᱱᱟ᱾ ᱟᱫᱚ ᱦᱩᱭ ᱫᱟᱲᱮᱭᱟᱜᱼᱟ ᱤᱧᱟᱹᱜ ᱱᱚᱣᱟ ᱞᱟᱹᱭ ᱥᱚᱫᱚᱨ ᱨᱮᱦᱚᱸ ᱛᱟᱨ ᱟᱱᱛᱟᱨ᱾ ᱟᱫᱚ ᱚᱱᱟ ᱛᱟᱨ ᱟᱱᱛᱟᱨ ᱠᱷᱟᱹᱛᱤᱨ ᱛᱮ